ᱯᱟᱨᱠᱚᱢ ᱨᱮ ᱫᱩᱲᱩᱵ ᱢᱮ, ᱡᱤᱨᱟᱹᱜ ᱢᱮ᱾ ᱯᱩᱨᱟᱹ ᱪᱚᱠᱠᱚᱨ ᱵᱩᱡᱷᱟᱹᱜ ᱠᱟᱱᱟ᱾ ᱜᱤᱛᱤᱡ ᱢᱮ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 1 ᱰᱤᱥᱮᱢᱵᱚᱨ ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱨᱮᱱᱟᱜ 10 ᱵᱟᱡᱮ ᱟᱨ ᱱᱤᱛᱚᱜ ᱦᱟᱸᱜ ᱥᱟᱯᱲᱟᱣ ᱠᱟᱹᱱᱟᱹᱧ, ᱱᱤᱛᱚᱜ ᱪᱟᱞᱟᱣ ᱦᱩᱭᱩᱜ ᱞᱟᱹᱜᱤᱫ ᱦᱚᱥᱯᱤᱴᱟᱞ ᱥᱮᱱ᱾ ᱵᱟᱹᱦᱩ ᱜᱮ ᱨᱩᱣᱟᱹ ᱨᱟᱵᱟᱝ ᱧᱚᱜᱚᱜ ᱠᱟᱱᱟᱭ ᱦᱟᱸᱜ, ᱛᱚ ᱩᱱᱤ ᱜᱮ ᱦᱚᱥᱯᱤᱴᱟᱞ ᱤᱧ ᱤᱫᱤᱭᱮ ᱞᱟᱹᱜᱤᱫ ᱱᱤᱛᱚᱜ᱾ ᱟᱨ ᱵᱟᱹᱦᱩ ᱢᱟ ᱦᱟᱸᱰᱮ ᱪᱟᱞᱟᱣ ᱞᱮᱱᱟ, ᱵᱟᱲᱟᱭ ᱜᱮᱭᱟ ᱯᱮ, ᱦᱟᱸᱰᱮ ᱦᱚᱨᱦᱚᱭ ᱛᱟᱦᱮᱸ ᱞᱮᱱᱟ ᱦᱟᱸᱜ, ᱦᱟᱸᱰᱮ ᱫᱟᱫᱟ ᱛᱟᱠᱚ ᱪᱟᱞᱟᱣ ᱠᱟᱱᱟ ᱦᱚᱥᱯᱤᱴᱟᱞ, ᱵᱟᱹᱦᱩ ᱠᱚ ᱤᱫᱤ ᱠᱟᱫᱟ, ᱢᱟᱨᱟᱝ ᱵᱟᱹᱦᱩ᱾ ᱟᱨ ᱩᱱᱤ ᱦᱚᱨᱦᱚ ᱦᱚᱨᱦᱚ ᱩᱱᱤ ᱮᱠᱫᱚᱢ ᱟᱡ ᱜᱮ ᱨᱩᱣᱟᱹᱭᱮᱱᱟ, ᱯᱩᱨᱟᱹ ᱛᱷᱟᱠᱟᱣ ᱩᱛᱟᱹᱨ ᱮᱱᱟᱭ᱾ ᱟᱨ ᱚᱸᱰᱮ ᱠᱷᱚᱱᱟᱜ ᱫᱚ ᱦᱚᱞᱟ ᱫᱚ ᱵᱟᱝ, ᱢᱟᱫᱷᱮᱨ ᱦᱤᱞᱳᱜ ᱤᱧ ᱪᱟᱞᱟᱣ ᱞᱮᱱᱟᱹᱧ, ᱛᱚ ᱵᱮᱥ ᱵᱟᱭ ᱵᱩᱡᱷᱟᱹᱣᱮᱫ ᱛᱟᱦᱮᱱᱟ, ᱛᱚ ᱚᱱᱟ ᱠᱷᱟᱹᱛᱤᱨ ᱞᱟᱹᱭᱮᱫᱼᱟ ᱵᱮᱥ ᱵᱟᱹᱧ ᱵᱩᱡᱷᱟᱹᱣᱮᱫᱼᱟ, ᱵᱟᱹᱧ ᱛᱟᱦᱮᱸ ᱫᱟᱲᱮᱭᱟᱜᱼᱟ ᱱᱚᱸᱰᱮ ᱫᱚ᱾ ᱟᱫᱚ ᱪᱟᱞᱟᱣᱮᱱ ᱛᱤᱧ ᱟᱹᱜᱩ ᱠᱤᱫᱟᱹᱧ, ᱢᱟᱫᱷᱮᱨ ᱦᱤᱞᱳᱜ ᱤᱧ ᱪᱟᱞᱟᱣ ᱞᱮᱱᱟ᱾ ᱟᱨ ᱚᱸᱰᱮ ᱢᱟ ᱢᱟᱱᱮ ᱵᱮᱥ ᱴᱷᱤᱠ ᱦᱚᱸ ᱡᱟᱹᱯᱤᱫ ᱦᱚᱸ ᱵᱟᱝᱟ ᱧᱤᱫᱟᱹ ᱦᱚᱸ, ᱟᱨ ᱫᱟᱠᱟ ᱡᱚᱢ ᱦᱚᱸ ᱵᱟᱝᱟ ᱵᱮᱥ ᱴᱷᱤᱠ᱾ ᱛᱚ ᱚᱱᱟ ᱠᱷᱟᱹᱛᱤᱨ ᱜᱮ ᱯᱩᱨᱟᱹ ᱨᱩᱣᱟᱹ ᱩᱛᱟᱹᱨ ᱮᱱᱟᱭ᱾ ᱟᱨ ᱱᱤᱛᱚᱜ ᱦᱟᱸᱜ ᱞᱤᱧ ᱪᱟᱞᱟᱜ ᱞᱟᱹᱜᱤᱫ ᱟᱹᱞᱤᱧ ᱦᱚᱥᱯᱤᱴᱟᱞ ᱥᱮᱱ, ᱤᱫᱤᱭᱮ ᱞᱟᱹᱜᱤᱫ ᱤᱧ ᱵᱟᱹᱦᱩ ᱜᱮ ᱦᱟᱸᱜ᱾ ᱟᱨ ᱱᱤᱛᱚᱜ ᱨᱮᱰᱤ ᱠᱟᱹᱱᱟᱹᱧ ᱤᱧ ᱫᱚ, ᱵᱟᱹᱦᱩ ᱜᱮ ᱦᱟᱸᱜ ᱟᱹᱣᱨᱤ ᱨᱮᱰᱤ ᱦᱩᱭᱩᱜᱼᱟ, ᱪᱟᱞᱟᱜ ᱞᱟᱹᱜᱤᱫ ᱟᱹᱞᱤᱧ᱾ ᱟᱨ ᱦᱚᱞᱟ ᱫᱚ ᱯᱩᱨᱟᱹ ᱫᱟᱜ ᱠᱮᱜᱼᱟᱭ, ᱦᱚᱞᱟ ᱫᱚ ᱢᱤᱫ ᱥᱟᱨᱟ ᱫᱤᱱᱮ ᱫᱟᱜ ᱟᱠᱟᱜᱼᱟᱭ, ᱥᱮᱛᱟᱜ ᱠᱷᱚᱱ ᱟᱹᱭᱩᱵ ᱫᱷᱟᱹᱨᱤᱡ ᱫᱟᱜ ᱠᱮᱜᱼᱟᱭ᱾ ᱛᱮᱦᱮᱧ ᱫᱚ ᱯᱷᱟᱸᱠᱟ ᱧᱚᱜ ᱟᱠᱟᱜᱼᱟᱭ᱾ ᱟᱫᱚ ᱚᱱᱠᱟ ᱫᱚ ᱪᱟᱞᱟᱣ ᱫᱚ ᱦᱩᱱᱟᱹᱝ ᱦᱚᱞᱟ ᱨᱮᱜᱮ ᱞᱤᱧ ᱪᱟᱞᱟᱜᱼᱟ ᱢᱮᱱᱛᱮ, ᱟᱫᱚ ᱦᱚᱞᱟ ᱢᱟ ᱯᱩᱨᱟᱹ ᱫᱟᱜ ᱠᱮᱜᱼᱟᱭ ᱥᱟᱨᱟ ᱜᱷᱟᱹᱲᱤᱡ, ᱛᱚ ᱪᱟᱞᱟᱣ ᱜᱮ ᱵᱟᱹᱞᱤᱧ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱛᱮᱦᱮᱧ ᱪᱟᱞᱟᱣ ᱦᱩᱭᱩᱜ ᱠᱟᱱᱟ᱾ ᱪᱚᱞᱚ ᱫᱮᱞᱟ, ᱚᱰᱚᱠᱚᱜ ᱢᱮ, ᱥᱩᱭᱮᱴᱟᱨ ᱦᱚᱨᱚᱜ ᱢᱮ᱾ ᱦᱳᱭ᱾ ᱠᱩᱞᱩᱯ ᱜᱮ ᱟᱢ ᱫᱚ ᱦᱟᱱᱟ ᱱᱟᱣᱟᱢ ᱚᱰᱚᱠ ᱫᱚ ᱦᱟᱸᱜ᱾ ᱚᱱᱟ ᱟᱯᱮᱞ ᱮᱢ ᱡᱚᱢᱮᱫᱟ, ᱟᱯᱮᱞ? ᱪᱟᱹᱵᱤ ᱦᱚᱴᱚ ᱠᱟᱜ ᱢᱮ᱾ ᱵᱤᱴᱤ ᱵᱟᱠᱷᱟᱱ ᱦᱟᱱᱟ ᱱᱟᱣᱟ ᱧᱟᱢ ᱚᱰᱚᱠᱟ ᱦᱟᱸᱜ, ᱪᱮᱫ ᱠᱚᱪᱚᱝ ᱚᱲᱟᱜ ᱨᱮ ᱡᱟᱦᱟᱱᱟᱜ ᱛᱟᱦᱮᱱᱟ ᱡᱚᱛᱚ ᱧᱟᱢ ᱚᱰᱚᱠᱟ᱾ ᱪᱷᱤᱛᱤ ᱵᱤᱛᱤ ᱪᱟᱵᱟ ᱠᱟᱜᱼᱟ ᱚᱲᱟᱜ ᱠᱚ, ᱡᱚᱛᱚ ᱚᱰᱚᱠᱟᱭ᱾ ᱟᱫᱚ ᱪᱟᱹᱵᱤ ᱦᱚᱴᱚ ᱠᱟᱜ ᱠᱟᱱᱟᱞᱤᱧ ᱚᱲᱟᱜ ᱠᱚᱫᱚ ᱦᱟᱸᱜ᱾ ᱟᱨ ᱛᱮᱦᱮᱧ ᱢᱟ ᱥᱟᱱᱰᱮ ᱠᱟᱱᱟ, ᱟᱸᱡᱚᱢᱮᱫ ᱟᱢ? ᱛᱮᱦᱮᱧ ᱢᱟ ᱥᱟᱱᱰᱮ ᱠᱟᱱᱟ, ᱱᱚᱰᱮ ᱵᱟᱠᱷᱟᱱ ᱪᱟᱞᱟᱣ ᱦᱩᱭᱩᱜᱼᱟ᱾ ᱛᱮᱦᱮᱧ ᱫᱚ ᱱᱚᱰᱮ ᱫᱟᱫᱟᱭ ᱫᱩᱲᱩᱵᱼᱟ ᱱᱚᱰᱮ ᱥᱟᱱᱰᱮ ᱫᱤᱱ ᱨᱮᱫᱚ᱾ ᱟᱫᱚ ᱚᱱᱟᱜᱮ ᱦᱟᱯᱮ ᱵᱟᱹᱦᱩᱧ ᱠᱩᱞᱤᱭᱮ ᱠᱟᱱᱟ, ᱡᱩᱫᱤ ᱪᱟᱞᱟᱜ ᱨᱮᱵᱮᱱ ᱠᱷᱟᱱ ᱫᱚ᱾ ᱟᱫᱚ ᱚᱸᱰᱮ ᱢᱟ ᱵᱟᱠᱷᱟᱱ ᱫᱟᱫᱟ ᱠᱟᱱᱟᱭ, ᱩᱱᱤ ᱢᱟ ᱮᱴᱟᱜ ᱞᱮᱠᱟᱜᱼᱟ ᱥᱮ, ᱪᱟᱞᱟᱣ ᱢᱟᱱᱮ ᱵᱟᱭ ᱵᱷᱚᱨᱥᱟᱭᱟ ᱵᱟᱹᱦᱩ᱾ ᱟᱨ ᱵᱟᱠᱷᱟᱱ ᱫᱚ ᱤᱧ ᱫᱚᱧ ᱢᱚᱱᱮᱭᱮᱫ ᱛᱟᱦᱮᱱᱟ ᱚᱸᱰᱮ ᱜᱮᱞᱤᱧ ᱪᱟᱞᱟᱜᱼᱟ᱾ ᱟᱫᱚ ᱦᱟᱯᱮ ᱵᱟᱹᱦᱩᱧ ᱠᱩᱞᱤᱭᱮ ᱠᱟᱱᱟ ᱪᱮᱫ ᱞᱟᱹᱭᱟ᱾ ᱩᱱᱤ ᱢᱟ ᱫᱟᱫᱟ ᱠᱟᱱᱟᱭ ᱥᱮ, ᱚᱸᱰᱮ ᱢᱟ ᱦᱟᱸᱜ ᱵᱟᱠᱷᱟᱱ ᱪᱮᱠ ᱠᱚ ᱡᱟᱦᱟᱱᱟᱜ ᱠᱚ ᱚᱸᱰᱮ ᱢᱟ ᱡᱚᱴᱮᱫ ᱢᱟ ᱦᱩᱭᱩᱜ ᱜᱮᱭᱟ ᱥᱮ᱾ ᱟᱫᱚ ᱚᱱᱟ ᱠᱷᱟᱹᱛᱤᱨ ᱦᱟᱸᱜ ᱱᱚᱰᱮ ᱫᱚ ᱵᱟᱝ ᱠᱟᱱᱟᱞᱤᱧ ᱯᱟᱞᱮᱱ ᱵᱟᱹᱦᱩ ᱜᱮ᱾ ᱱᱚᱰᱮ ᱞᱟᱝ ᱪᱟᱞᱟᱜᱼᱟ᱾ ᱯᱟᱹᱨᱥ ᱫᱚᱢ ᱚᱰᱚᱠᱟ, ᱦᱮᱸ? ᱱᱚᱰᱮ ᱞᱟᱝ ᱪᱟᱞᱟᱜᱼᱟ᱾ ᱱᱚᱰᱮ ᱫᱚ ᱵᱟᱝ᱾ ᱵᱟᱝ? ᱵᱟᱝ ᱜᱟᱱᱚᱜ ᱛᱤᱧᱟᱹ ᱱᱚᱰᱮ᱾ ᱨᱟᱱ ᱵᱟᱭ ᱜᱟᱱᱚᱜᱼᱟ᱾ ᱨᱟᱱ ᱵᱟᱭ ᱥᱩᱴ ᱢᱮᱭᱟ ᱱᱚᱰᱮᱱᱟᱜ᱾ ᱯᱟᱹᱨᱥ ᱮᱢ ᱚᱰᱚᱠ ᱠᱟᱜᱼᱟ᱾ ᱦᱳᱭ, ᱥᱟᱢᱵᱟᱣ ᱠᱟᱜ ᱟᱹᱧ᱾ ᱨᱟᱱ ᱫᱚ ᱥᱩᱴ ᱜᱮᱭᱟ, ᱟᱫᱚ ᱱᱚᱰᱮ ᱵᱟᱹᱦᱩ ᱵᱟᱭ ᱪᱟᱞᱟᱜᱼᱟ ᱞᱟᱹᱭᱮᱫᱼᱟ᱾ ᱱᱚᱰᱮ ᱫᱚ ᱫᱟᱫᱟ ᱠᱟᱱᱟᱭ ᱥᱮ, ᱩᱱᱤ ᱫᱚ ᱫᱟᱫᱟ ᱴᱷᱮᱱ ᱫᱚ ᱪᱮᱫ ᱞᱮᱠᱟ ᱦᱟᱸᱜ, ᱢᱟᱱᱮ ᱦᱚᱧᱦᱟᱨ ᱦᱩᱭᱩᱜᱼᱟ ᱦᱟᱸᱜ᱾ ᱟᱨ ᱚᱱᱟ ᱠᱷᱟᱹᱛᱤᱨ ᱵᱟᱝᱟᱜ ᱠᱟᱱᱟᱞᱮ ᱱᱚᱰᱮ ᱫᱚ, ᱮᱴᱟᱜ ᱨᱮᱞᱮ ᱪᱟᱞᱟᱜ ᱠᱟᱱᱟ᱾ ᱵᱟᱠᱷᱟᱱ ᱱᱚᱰᱮ ᱫᱚ ᱦᱩᱱᱟᱹᱝ ᱥᱩᱨ ᱨᱮ ᱛᱟᱲᱟᱢ ᱛᱮᱜᱮ ᱦᱩᱱᱟᱹᱝ ᱪᱟᱞᱟᱣ ᱜᱟᱱ ᱠᱚᱜ ᱛᱟᱹᱞᱤᱧᱟ᱾ ᱟᱫᱚ ᱵᱟᱥ ᱛᱮᱞᱤᱧ ᱪᱟᱞᱟᱜ ᱠᱟᱱᱟ ᱦᱟᱸᱜ, ᱤᱭᱟᱹᱛᱮ᱾ ᱵᱟᱥ ᱛᱮᱜᱮ ᱪᱟᱞᱟᱜ ᱦᱩᱭᱩᱜᱼᱟ, ᱵᱟᱭᱤᱠ ᱫᱚ ᱵᱟᱭ ᱥᱴᱟᱨᱴᱚᱜ ᱠᱟᱱᱟ᱾ ᱵᱟᱭᱤᱠ, ᱟᱪᱪᱷᱟ, ᱵᱟᱭᱤᱠ ᱥᱴᱟᱨᱴ ᱜᱮ ᱞᱟᱹᱭ ᱞᱟᱝ ᱪᱟᱞᱟᱜ᱾ ᱦᱮᱸ, ᱵᱟᱭᱤᱠ ᱛᱮᱞᱟᱝ ᱪᱟᱞᱟᱜᱼᱟ᱾ ᱥᱴᱟᱨᱴ ᱜᱮ ᱞᱟᱹᱭ, ᱵᱟᱭᱤᱠ ᱠᱷᱟᱨᱟᱯ ᱟᱠᱟᱱᱟ, ᱴᱷᱟᱱᱰᱟ ᱟᱠᱟᱱᱟ ᱥᱮ ᱪᱤᱠᱟᱹᱜ ᱠᱟᱱᱟ, ᱵᱟᱭ ᱥᱴᱟᱨᱴᱚᱜ ᱠᱟᱱᱟ ᱥᱴᱟᱨᱴ ᱜᱮ᱾ ᱪᱚᱞᱚ ᱥᱮ ᱧᱮᱞ ᱟᱞᱟᱝ᱾ ᱫᱮᱞᱟ᱾ ᱴᱷᱟᱱᱰᱟ ᱟᱠᱟᱱᱟ, ᱥᱴᱟᱨᱴᱚᱜ ᱠᱷᱟᱱ ᱫᱚᱞᱟᱝ ᱪᱟᱞᱟᱜᱼᱟ᱾ ᱦᱮᱸ, ᱛᱟᱞᱟ ᱦᱚᱨ ᱠᱚᱨᱮ ᱪᱤᱠᱟᱹᱜᱼᱟ? ᱢᱤᱫ ᱫᱷᱟᱣ ᱥᱴᱟᱨᱴ ᱞᱮᱱᱠᱷᱟᱱ ᱫᱚ ᱥᱴᱟᱨᱴ᱾ ᱟᱨ ᱨᱩᱠᱟᱹᱜ ᱠᱷᱟᱱ ᱫᱚ ᱟᱨᱦᱚᱸ ᱤᱭᱟᱹᱜ ᱫᱚ᱾ ᱵᱟᱝ ᱜᱟᱱᱚᱜᱼᱟ, ᱵᱟᱝ ᱜᱟᱱᱚᱜᱼᱟ᱾ ᱵᱟᱭᱤᱠ ᱵᱟᱝ ᱥᱴᱟᱨᱴ ᱞᱮᱱ ᱜᱮ, ᱵᱟᱭᱤᱠ ᱥᱴᱟᱨᱴ ᱠᱚᱜ ᱠᱷᱟᱱ ᱫᱚ ᱚᱱᱟ ᱵᱟᱭᱤᱠ ᱛᱮᱞᱤᱧ ᱪᱟᱞᱟᱣ ᱠᱚᱜᱼᱟ᱾ ᱟᱫᱚ ᱡᱩᱫᱤ ᱥᱴᱟᱨᱴᱚᱜ ᱨᱮᱦᱚᱸ, ᱡᱩᱫᱤ ᱟᱨᱚ ᱨᱩᱣᱟᱹᱲ ᱥᱚᱢᱚᱭ ᱵᱟᱝ ᱥᱴᱟᱨᱴᱚᱜ ᱛᱟᱹᱞᱤᱧᱟ, ᱟᱨᱚ ᱞᱤᱧ ᱢᱩᱥᱠᱤᱞᱚᱜᱼᱟ᱾ ᱟᱫᱚ ᱡᱩᱫᱤ ᱪᱮᱥᱴᱟ ᱞᱮᱠᱷᱟᱱ ᱫᱚ ᱦᱩᱱᱟᱹᱝ ᱜᱷᱟᱹᱲᱤᱡ ᱧᱚᱜ ᱥᱴᱟᱨᱴ, ᱜᱷᱟᱹᱲᱤᱡ ᱧᱚᱜ ᱦᱩᱱᱟᱹᱝ ᱪᱮᱥᱴᱟ ᱞᱮᱠᱷᱟᱱ ᱫᱚ ᱦᱩᱱᱟᱹᱝ ᱥᱴᱟᱨᱴ ᱫᱚ ᱥᱴᱟᱨᱴ ᱠᱚᱜ ᱜᱮᱭᱟ ᱦᱩᱱᱟᱹᱝ᱾ ᱟᱫᱚ ᱚᱸᱰᱮ ᱞᱤᱧ ᱤᱫᱤᱭᱟ, ᱟᱨᱚ ᱡᱩᱫᱤ ᱨᱩᱣᱟᱹᱲ ᱥᱚᱢᱚᱭ ᱵᱟᱭ ᱥᱴᱟᱨᱴᱚᱜ ᱛᱟᱹᱞᱤᱧᱟ, ᱟᱨᱚ ᱞᱤᱧ ᱢᱩᱥᱠᱤᱞᱚᱜᱼᱟ᱾ ᱟᱹᱞᱤᱧ ᱵᱟᱹᱵᱩ ᱴᱷᱮᱱ ᱞᱤᱧ ᱪᱟᱞᱟᱜ ᱠᱟᱱᱟ᱾ ᱟᱹᱞᱤᱧ ᱵᱟᱹᱵᱩ ᱧᱮᱞ ᱞᱤᱧ ᱪᱟᱞᱟᱜ ᱠᱟᱱᱟ᱾ ᱦᱮᱸ, ᱰᱟᱠᱛᱟᱨ ᱚᱲᱟᱜ᱾ ᱵᱟᱹᱵᱩ ᱴᱷᱮᱱ ᱞᱤᱧ ᱪᱟᱞᱟᱜ ᱠᱟᱱᱟ, ᱦᱚᱯᱚᱱ ᱵᱟᱹᱵᱩ ᱴᱷᱮᱱ᱾ ᱪᱚᱞᱚ ᱛᱚᱵᱮ, ᱵᱟᱥ ᱛᱮᱜᱮ ᱪᱟᱞᱟᱣ ᱦᱩᱭᱩᱜᱼᱟ ᱱᱤᱛᱚᱜ ᱫᱚ᱾ ᱴᱟᱴᱟ᱾ ᱟᱫᱚ ᱤᱧ ᱫᱚ ᱵᱟᱹᱵᱩ ᱴᱷᱮᱡ ᱜᱤᱧ ᱵᱟᱥ ᱟᱨᱚ ᱛᱤᱨᱮ ᱧᱟᱢᱚᱜᱼᱟ ᱥᱮ ᱵᱟᱝ? ᱦᱳᱭ᱾ ᱦᱮᱸ, ᱵᱟᱥ ᱯᱟᱨᱚᱢᱮᱱᱟ᱾ ᱱᱚᱣᱟ ᱛᱮᱜᱮ ᱤᱧ ᱫᱩᱧ ᱢᱚᱱᱮ ᱞᱮᱫᱼᱟ ᱪᱟᱞᱟᱣ ᱦᱩᱱᱟᱹᱝ᱾ ᱵᱟᱥ ᱯᱟᱨᱚᱢ ᱦᱚᱪᱚ ᱠᱮᱫᱼᱟ ᱞᱤᱧ᱾ ᱱᱚᱣᱟ ᱵᱟᱥ ᱜᱤᱧ ᱢᱚᱱᱮ ᱞᱮᱫᱼᱟ ᱤᱧ ᱫᱚ, ᱱᱚᱣᱟ ᱵᱟᱥ ᱛᱮᱜᱮ ᱦᱩᱱᱟᱹᱝ ᱞᱟᱝ ᱪᱟᱞᱟᱣ ᱠᱚᱜᱼᱟ᱾ ᱴᱟᱭᱤᱢ ᱢᱮᱱᱟᱜᱼᱟ 10:30 ᱵᱟᱡᱮ ᱱᱚᱣᱟ ᱵᱟᱥ ᱨᱮᱱᱟᱜ᱾ ᱟᱨ ᱦᱤᱡᱩᱜ ᱜᱮᱭᱟ ᱵᱟᱥ ᱫᱚ, ᱥᱟᱨᱟ ᱜᱷᱟᱹᱲᱤᱡ ᱜᱮ ᱦᱤᱡᱩᱜᱼᱟ᱾ ᱢᱮᱫ ᱨᱮ ᱪᱮᱫ ᱵᱚᱞᱚᱜ ᱢᱮ? ᱛᱚ ᱱᱚᱛᱮ ᱨᱮᱜᱮ ᱞᱤᱧ ᱛᱤᱸᱜᱩ ᱦᱟᱛᱟᱲ ᱠᱟᱱᱟ, ᱜᱟᱹᱰᱤ ᱟᱹᱣᱨᱤ ᱦᱤᱡᱩᱜᱼᱟ ᱦᱟᱸᱜ, ᱵᱟᱥ ᱛᱤᱨᱮ ᱦᱤᱡᱩᱜ ᱠᱟᱱᱟ᱾ ᱱᱚᱣᱟ ᱫᱟᱨᱮ ᱵᱩᱴᱟᱹ ᱥᱮᱫ ᱨᱮᱜᱮ ᱞᱤᱧ ᱛᱟᱦᱮᱸ ᱦᱟᱛᱟᱲᱚᱜ ᱠᱟᱱᱟ, ᱱᱚᱰᱮ ᱢᱟ ᱩᱢᱩᱞ ᱵᱟᱹᱱᱩᱜᱼᱟ ᱪᱮᱫ ᱦᱚᱸ᱾ ᱟᱫᱚ ᱱᱚᱰᱮ ᱞᱤᱧ ᱛᱟᱦᱮᱱ ᱠᱷᱟᱱ ᱜᱟᱹᱰᱤ ᱱᱚᱛᱮ ᱠᱷᱚᱱᱟᱜ ᱧᱮᱞᱚᱜ ᱜᱮ ᱦᱟᱸᱜ, ᱜᱟᱹᱰᱤ ᱡᱩᱫᱤ ᱦᱤᱡᱩᱜ ᱠᱷᱟᱱ ᱱᱚᱝᱠᱟᱛᱮ ᱦᱤᱡᱩᱜᱼᱟ ᱦᱟᱸᱜ, ᱱᱚᱝᱠᱟᱛᱮ ᱱᱚᱰᱮ ᱞᱤᱧ ᱪᱟᱞᱟᱣ ᱜᱚᱫᱚᱜᱼᱟ, ᱱᱚᱰᱮ ᱞᱤᱧ ᱫᱟᱹᱲ ᱪᱟᱞᱟᱣ ᱜᱚᱫᱚᱜᱼᱟ᱾ ᱱᱚᱰᱮ ᱱᱚᱣᱟ ᱫᱟᱨᱮ ᱵᱩᱴᱟᱹ ᱢᱮᱱᱟᱜᱼᱟ, ᱠᱷᱤᱡᱩᱨ ᱫᱟᱨᱮ᱾ ᱛᱚ ᱜᱟᱹᱰᱤ ᱠᱷᱚᱱ ᱫᱚᱞᱤᱧ ᱟᱬᱜᱚᱭᱮᱱᱟ, ᱵᱟᱥ ᱠᱷᱚᱱᱟᱜ᱾ ᱱᱤᱛᱚᱜ ᱞᱤᱧ ᱛᱟᱲᱟᱢ ᱠᱟᱜᱼᱟ, ᱦᱚᱥᱯᱤᱴᱟᱞ ᱥᱮᱫ ᱞᱤᱧ ᱪᱟᱞᱟᱜ ᱠᱟᱱᱟ᱾ ᱨᱳᱰ ᱨᱳᱰ ᱛᱮᱞᱤᱧ ᱛᱟᱲᱟᱢ ᱠᱟᱜᱼᱟ᱾ ᱪᱚᱞᱚ ᱞᱚᱜᱚᱱ ᱫᱷᱟᱨᱟ ᱛᱟᱲᱟᱢ, ᱥᱮ ᱵᱟᱝ ᱛᱟᱲᱟᱢ ᱫᱟᱲᱮᱭᱟᱜ ᱠᱟᱱᱟ, ᱞᱟᱸᱜᱟ ᱞᱟᱸᱜᱟ᱾ ᱦᱟᱯᱮ ᱵᱟᱥ ᱦᱤᱡᱩᱜ ᱠᱟᱱᱟ ᱦᱟᱱᱛᱮ ᱠᱷᱚᱱ ᱟᱹᱰᱤ ᱥᱯᱤᱰ ᱛᱮ᱾ ᱥᱟᱭᱤᱰᱚᱜ ᱢᱮ, ᱟᱹᱰᱤ ᱥᱯᱤᱰ ᱛᱮ ᱦᱤᱡᱩᱜ᱾ ᱟᱹᱰᱤ ᱥᱯᱤᱰ ᱛᱮ ᱪᱟᱹᱞᱩᱭᱟ ᱱᱚᱝᱠᱟᱛᱮ ᱜᱟᱹᱰᱤ᱾ ᱥᱮᱴᱮᱨ ᱜᱚᱫ ᱠᱟᱱᱟᱞᱤᱧ᱾ ᱥᱚᱸᱜᱮ ᱞᱤᱧ ᱥᱮᱴᱮᱨ ᱮᱱᱟ, 5 ᱢᱤᱱᱤᱴ ᱠᱷᱟᱱ ᱜᱮ᱾ 5 ᱢᱤᱱᱤᱴ ᱥᱮ 5 ᱢᱤᱱᱤᱴ ᱦᱚᱸ ᱵᱟᱭ ᱞᱟᱜᱟᱣ ᱞᱮᱱᱟ᱾ ᱩᱱᱠᱩ ᱦᱚᱲᱤᱧ ᱟᱬᱜᱚ ᱦᱚᱪᱚᱭᱮᱫ ᱠᱚᱣᱟ᱾ ᱵᱟᱢ ᱴᱷᱤᱠᱟᱹ ᱠᱮᱭᱟ ᱱᱟ᱾ ᱮᱠᱞᱟ ᱜᱤᱧ ᱟᱬᱜᱚ ᱜᱚᱫ ᱮᱱᱟ, ᱩᱱᱤ ᱫᱚ ᱵᱟᱭ ᱴᱷᱤᱠᱟᱹ ᱟᱠᱟᱫᱼᱟ᱾ ᱛᱮᱦᱮᱧ ᱦᱚᱲ ᱠᱚ ᱵᱟᱹᱱᱩᱜ ᱠᱚᱣᱟ ᱥᱮ? ᱥᱮᱴᱮᱨ ᱮᱱᱟᱞᱤᱧ ᱚᱱᱟᱜᱮ ᱦᱚᱥᱯᱤᱴᱟᱞ᱾ ᱪᱚᱞᱚ, ᱢᱟᱲᱟᱝ ᱛᱟᱞᱟᱝ ᱥᱮ ᱚᱠᱟᱭ ᱪᱟᱞᱟᱣ ᱠᱟᱱᱟ ᱰᱚᱠᱴᱚᱨ ᱵᱟᱹᱱᱩᱜ? ᱪᱚᱯᱯᱚᱞ ᱫᱚ ᱱᱚᱛᱮ ᱨᱮᱜᱮ, ᱪᱚᱯᱯᱚᱞ ᱠᱚᱫᱚ ᱵᱟᱹᱪᱩᱜ᱾ ᱫᱩᱲᱩᱵ ᱛᱟ᱾ ᱪᱮᱫ ᱵᱚᱛᱚᱨᱚᱜ ᱠᱟᱱᱟ? ᱱᱤᱛᱚᱜ ᱫᱚ ᱫᱤᱥᱟᱹ ᱰᱟᱸᱰᱟ᱾ ᱵᱚᱛᱚᱨ ᱛᱮ ᱴᱷᱤᱠᱚᱜ ᱠᱟᱱᱟ ᱡᱮ᱾ ᱛᱚ ᱧᱮᱞ ᱵᱟᱲᱟ ᱠᱚᱫᱚ ᱦᱩᱭᱱᱟ, ᱰᱚᱠᱴᱚᱨ ᱧᱮᱞ ᱠᱮᱫᱮᱭᱟ ᱟᱨ ᱵᱟᱨᱭᱟ ᱥᱩᱭ ᱮᱢᱟᱫᱮᱭᱟ, ᱰᱟᱸᱰᱟ ᱨᱮ ᱮᱢᱟᱫᱮᱭᱟ ᱟᱨ ᱯᱩᱨᱟᱹ ᱵᱚᱛᱚᱨ ᱛᱮ ᱩᱱᱤ ᱢᱟ ᱴᱷᱤᱠ ᱪᱟᱵᱟᱭᱮᱱᱟ᱾ ᱯᱩᱨᱟᱹ ᱞᱟᱹᱭ ᱦᱟᱹᱥᱩ ᱠᱟᱱᱟ ᱟᱹᱰᱤ ᱡᱳᱨ, ᱛᱚ ᱦᱟᱹᱥᱩ ᱜᱮᱭᱟ ᱚᱱᱟ ᱰᱟᱸᱰᱟ ᱨᱮᱫᱚ, ᱚᱱᱟ ᱯᱟᱣᱟᱨ ᱫᱷᱟᱨᱟ ᱨᱟᱱ ᱮᱢ ᱟᱠᱟᱫᱼᱟ ᱰᱟᱸᱰᱟ ᱨᱮ, ᱯᱩᱨᱟᱹ ᱦᱟᱹᱥᱩ ᱜᱮᱭᱟ᱾ ᱟᱫᱚ ᱡᱤᱨᱟᱹᱣ ᱦᱟᱛᱟᱲᱚᱜ ᱠᱟᱱᱟ ᱛᱚ ᱢᱤᱫ ᱜᱷᱟᱹᱲᱤᱡ ᱦᱟᱸᱜ, ᱟᱨ ᱧᱮᱞ ᱜᱮ ᱪᱮᱫ ᱨᱟᱱ ᱠᱚ ᱮᱢᱚᱜ ᱠᱟᱱᱟ᱾ ᱛᱚ ᱠᱟᱹᱢᱤ ᱠᱚᱫᱚ ᱦᱩᱭ ᱜᱚᱫ ᱮᱱ ᱛᱟᱹᱞᱤᱧᱟ, ᱨᱟᱱ ᱠᱚ ᱮᱢᱟᱫ ᱞᱤᱧᱟ ᱟᱨ ᱤᱧ ᱦᱚᱸ ᱠᱟᱹᱡ ᱯᱨᱮᱥᱟᱨ ᱤᱧ ᱪᱮᱠ ᱧᱚᱜ ᱦᱚᱪᱚ ᱠᱮᱜᱼᱟ, ᱤᱧᱟᱹᱜ ᱦᱚᱸ ᱴᱷᱤᱠ ᱜᱮᱭᱟ ᱞᱟᱹᱭᱮᱫᱼᱟ, ᱱᱚᱨᱢᱟᱞ ᱜᱮᱭᱟ᱾ ᱟᱨ ᱵᱟᱹᱦᱩ ᱜᱮ ᱵᱟᱨᱭᱟ ᱥᱩᱭ ᱠᱚ ᱮᱢᱟᱫᱮᱭᱟ, ᱨᱟᱱ ᱠᱚᱠᱚ ᱮᱢᱟᱫᱮᱭᱟ, ᱟᱨ ᱚᱱᱠᱟ ᱡᱟᱹᱥᱛᱤ ᱪᱮᱫ ᱦᱚᱸ ᱤᱭᱟᱹ ᱠᱚᱫᱚ ᱵᱟᱭ ᱞᱟᱹᱭᱮᱫᱼᱟ, ᱨᱩᱣᱟᱹ ᱠᱚᱫᱚ ᱵᱟᱹᱱᱩᱜᱼᱟ᱾ ᱟᱨ ᱚᱱᱟ ᱠᱚᱜᱮ ᱨᱟᱱ ᱠᱚᱜᱮ ᱮᱢ ᱵᱟᱲᱟ ᱟᱠᱟᱫ ᱞᱮ, ᱚᱱᱟ ᱠᱚᱜᱮ ᱡᱚᱢ ᱠᱟᱛᱮ ᱴᱷᱤᱠ ᱜᱮ ᱵᱩᱡᱷᱟᱹᱣ ᱠᱷᱟᱱ ᱴᱷᱤᱠ ᱜᱮ, ᱟᱨ ᱵᱟᱝᱠᱷᱟᱱ ᱟᱨ ᱜᱟᱯᱟ ᱢᱮᱭᱟᱝ ᱞᱮ ᱦᱤᱡᱩᱜ ᱟᱞᱮ ᱟᱨ ᱢᱤᱫ ᱫᱷᱟᱣ᱾ ᱟᱨ ᱱᱤᱛᱚᱜ ᱦᱟᱱᱛᱮ ᱪᱟᱞᱟᱣ ᱦᱩᱭᱩᱜ ᱛᱟᱹᱞᱤᱧᱟ, ᱵᱟᱥ ᱦᱟᱱᱛᱮ ᱨᱮ ᱛᱤᱸᱜᱩᱱᱟ᱾ ᱦᱮᱸ? ᱟᱨ ᱱᱚᱣᱟ ᱫᱚᱠᱚ ᱞᱟᱹᱭᱟ ᱯᱤᱛᱟᱹᱡᱩᱲᱤ ᱵᱟᱡᱟᱨ, ᱦᱩᱰᱤᱧ ᱫᱷᱟᱨᱟ ᱜᱮ ᱵᱟᱡᱟᱨ ᱠᱚᱫᱚ᱾ ᱛᱚ ᱵᱟᱥ ᱠᱷᱚᱱᱟᱜ ᱞᱤᱧ ᱟᱬᱜᱚᱭᱮᱱᱟ ᱱᱤᱛᱚᱜ ᱜᱮ, ᱟᱨ ᱱᱩᱭ ᱢᱟ ᱯᱩᱨᱟᱹ ᱪᱚᱠᱠᱚᱨ ᱦᱮᱡ ᱟᱭ ᱠᱟᱱᱟ᱾ ᱮᱱᱟᱝ ᱢᱟ ᱚᱸᱰᱮ ᱢᱤᱫ ᱜᱷᱟᱹᱲᱤᱡ ᱜᱮᱞᱤᱧ ᱡᱤᱨᱟᱹᱣ ᱮᱱᱟ, ᱟᱨ ᱮᱱᱟᱝ ᱢᱟ ᱯᱟᱞᱮ ᱨᱟᱱ ᱨᱮᱱᱟᱜ ᱚᱥᱚᱨ ᱵᱟᱭ ᱯᱟᱲᱟᱣ ᱞᱮᱱᱟ, ᱛᱚ ᱯᱩᱨᱟᱹ ᱜᱷᱩᱨ ᱜᱷᱩᱨᱟᱹ ᱜᱮ ᱵᱩᱡᱷᱟᱹᱜᱼᱟ᱾ ᱥᱟᱵ ᱠᱟᱛᱮᱧ ᱟᱹᱜᱩ ᱟᱠᱟᱫᱮ, ᱵᱟᱥ ᱨᱮᱦᱚᱸ ᱵᱟᱭ ᱫᱮᱡ ᱫᱟᱲᱮᱭᱟᱜᱼᱟ᱾ ᱱᱚᱰᱮ ᱡᱤᱨᱟᱹᱣ ᱦᱟᱛᱟᱲᱚᱜ ᱢᱮ ᱯᱟᱨᱠᱚᱢ ᱨᱮ, ᱫᱩᱲᱩᱵ ᱢᱮ᱾ ᱯᱟᱨᱠᱚᱢ ᱨᱮ ᱫᱩᱲᱩᱵ ᱢᱮ, ᱱᱚᱰᱮ ᱡᱤᱨᱟᱹᱣ᱾ ᱯᱩᱨᱟᱹ ᱪᱚᱠᱠᱚᱨ ᱵᱩᱡᱷᱟᱹᱜ ᱠᱟᱱᱟ᱾ ᱜᱤᱛᱤᱡ ᱢᱮ᱾ ᱦᱮᱸ? ᱥᱮ ᱵᱟᱝ? ᱪᱤᱠᱟᱹ? ᱫᱚᱠᱟᱱ ᱢᱟ ᱵᱚᱱᱫᱚ ᱜᱮ, ᱪᱟᱹᱵᱷᱤ ᱜᱮ᱾ ᱫᱚᱠᱟᱱ ᱪᱟᱹᱵᱷᱤ ᱜᱮ᱾ ᱫᱚᱠᱟᱱ ᱪᱟᱹᱵᱷᱤ ᱜᱮ᱾ ᱡᱤᱨᱟᱹᱜ ᱢᱮᱥᱮ ᱟᱢ ᱫᱚ᱾ ᱫᱩᱲᱩᱵ ᱡᱤᱨᱟᱹᱜ ᱢᱤᱫ ᱜᱷᱟᱹᱲᱤᱡ᱾ ᱦᱟᱸᱰᱮ ᱢᱟ ᱮᱱᱟᱝ ᱢᱟ ᱢᱤᱫ ᱜᱷᱟᱹᱲᱤᱡ ᱜᱮᱞᱤᱧ ᱡᱤᱨᱟᱹᱣᱮᱱᱟ, 5 ᱢᱤᱱᱤᱴ ᱜᱟᱱ ᱜᱮᱞᱤᱧ ᱡᱤᱨᱟᱹᱣᱮᱱᱟ᱾ ᱟᱹᱞᱤᱧ ᱯᱟᱞᱮ ᱪᱮᱫ ᱦᱚᱸ ᱵᱟᱭ ᱪᱤᱠᱟᱹ ᱜᱚᱫᱚᱜᱼᱟ᱾ ᱟᱫᱚ ᱥᱚᱸᱜᱮ ᱜᱮᱞᱤᱧ ᱦᱮᱡ ᱮᱱᱟ, ᱥᱚᱸᱜᱮ ᱜᱮ ᱜᱟᱹᱰᱤ ᱧᱟᱢ ᱠᱮᱫᱼᱟ ᱞᱤᱧ ᱵᱟᱥ᱾ ᱟᱨ ᱱᱤᱛᱚᱜ ᱯᱩᱨᱟᱹ ᱨᱟᱱ ᱨᱮᱱᱟᱜ ᱟᱥᱚᱨ ᱯᱟᱲᱟᱜ ᱟᱫᱮᱭᱟ, ᱯᱩᱨᱟᱹ ᱪᱚᱠᱠᱚᱨ ᱦᱮᱡ ᱟᱭ ᱠᱟᱱᱟ ᱱᱤᱛᱚᱜ ᱜᱷᱩᱨ ᱜᱷᱩᱨᱚᱜ ᱠᱟᱱᱟ᱾ ᱟᱫᱚ ᱱᱤᱛᱚᱜ ᱥᱮᱴᱮᱨ ᱡᱩᱛ ᱠᱟᱜ ᱞᱤᱧ ᱦᱟᱸᱜ ᱚᱲᱟᱜ᱾ ᱱᱚᱰᱮ ᱞᱤᱧ ᱡᱤᱨᱟᱹᱣ ᱧᱚᱜᱚᱜᱼᱟ ᱢᱤᱫ ᱜᱷᱟᱹᱲᱤᱡ, ᱤᱱᱟᱹ ᱯᱚᱨᱮ ᱪᱟᱞᱟᱜ ᱟᱹᱞᱤᱧ ᱦᱟᱸᱜ᱾ ᱱᱚᱰᱮ ᱫᱚᱠᱟᱱ ᱨᱮ ᱡᱟᱦᱟᱱᱟᱜ ᱞᱟᱹᱰᱩ ᱦᱟᱛᱟᱣ ᱛᱚᱨᱟ ᱦᱩᱭᱩᱜᱼᱟ, ᱱᱤᱛᱚᱜ ᱫᱚᱠᱟᱱ ᱢᱟ ᱵᱚᱱᱫᱚ ᱜᱮ, ᱵᱚᱱᱫᱚ, ᱫᱚᱠᱟᱱ ᱜᱮ ᱵᱟᱹᱱᱩᱜ ᱠᱚᱣᱟ, ᱪᱟᱹᱵᱤ ᱠᱟᱜ ᱠᱚ, ᱵᱚᱱᱫᱚ ᱜᱮ᱾ ᱦᱟᱱᱛᱮᱧ ᱧᱮᱞ ᱟᱹᱜᱩᱭᱮᱫ ᱠᱚᱣᱟ ᱫᱚᱠᱟᱱ ᱦᱟᱸᱜ᱾ ᱚᱲᱟᱜ ᱠᱚ ᱥᱤᱧ ᱜᱮ᱾ ᱚᱠᱚᱭ ᱦᱚᱸ ᱵᱟᱹᱪᱩᱜ ᱠᱚᱣᱟ᱾ ᱚᱲᱟᱜ ᱨᱮ ᱚᱠᱚᱭ ᱦᱚᱸ ᱵᱟᱹᱱᱩᱜ ᱠᱚᱣᱟ, ᱯᱩᱨᱟᱹ ᱠᱷᱟᱹᱞᱤ ᱜᱮᱭᱟ ᱚᱲᱟᱜ᱾ ᱞᱟᱹᱰᱩ ᱡᱟᱦᱟᱱᱟᱜ ᱜᱮ ᱵᱤᱴᱤ ᱵᱟᱠᱷᱨᱟ ᱦᱩᱱᱟᱹᱝ ᱞᱤᱧ ᱦᱟᱛᱟᱣ ᱛᱚᱨᱟ ᱠᱮᱭᱟ, ᱦᱟᱸᱰᱮ ᱢᱟ ᱵᱟᱹᱞᱤᱧ ᱦᱟᱛᱟᱣ ᱛᱚᱨᱟ ᱞᱮᱫᱼᱟ᱾ ᱥᱚᱸᱜᱮ ᱦᱟᱸᱰᱮ ᱢᱟ ᱜᱟᱹᱰᱤ ᱞᱤᱧ ᱧᱟᱢ ᱠᱮᱜᱼᱟ, ᱵᱟᱹᱞᱤᱧ ᱦᱟᱛᱟᱣ ᱞᱮᱫᱼᱟ ᱪᱮᱫ ᱦᱚᱸ᱾ ᱱᱚᱰᱮ ᱟᱹᱞᱤᱧ ᱫᱚᱞᱤᱧ ᱢᱚᱱᱮ ᱠᱟᱱᱟ ᱱᱚᱰᱮ ᱞᱤᱧ ᱦᱟᱛᱟᱣᱟ, ᱟᱨ ᱱᱚᱰᱮ ᱵᱟᱹᱱᱩᱜ ᱠᱚᱣᱟ ᱚᱠᱚᱭ ᱦᱚᱸ ᱫᱚᱠᱟᱱ᱾ ᱚᱱᱛᱮ ᱚᱲᱟᱜ ᱥᱮᱫ ᱨᱤᱧ ᱧᱮᱞ ᱠᱟᱜ ᱠᱚᱣᱟ, ᱚᱲᱟᱜ ᱨᱮ ᱚᱠᱚᱭ ᱦᱚᱸ ᱵᱟᱹᱱᱩᱜ ᱠᱚᱣᱟ᱾ ᱵᱟᱹᱱᱩᱜ ᱠᱚᱣᱟ ᱚᱠᱚᱭ ᱦᱚᱸ᱾ ᱯᱩᱨᱟᱹᱢ ᱯᱷᱟᱞᱟᱴ ᱩᱛᱟᱹᱨ ᱮᱱᱟ᱾ ᱵᱟᱹᱱᱩᱜ ᱠᱚᱣᱟ ᱫᱚᱠᱟᱱ ᱨᱮ ᱚᱠᱚᱭ ᱦᱚᱸ᱾ ᱟᱢᱜᱮ ᱵᱮᱥᱮᱢ ᱵᱩᱡᱷᱟᱹᱣᱮᱫᱼᱟ ᱥᱮ ᱵᱟᱝ? ᱛᱚ ᱚᱲᱟᱜ ᱜᱮᱞᱤᱧ ᱪᱟᱞᱟᱜᱼᱟ ᱱᱤᱛᱚᱜ᱾ ᱚᱲᱟᱜ ᱢᱟ ᱥᱩᱨ ᱜᱮᱭᱟ, ᱱᱤᱛᱚᱜ ᱢᱟ ᱥᱮᱴᱮᱨ ᱡᱩᱛ ᱠᱟᱱᱟᱞᱤᱧ᱾ ᱛᱚ ᱚᱲᱟᱜ ᱨᱮᱜᱮ ᱡᱤᱨᱟᱹᱣ ᱧᱚᱜᱚᱜᱼᱟ ᱱᱤᱛᱚᱜ᱾ ᱱᱚᱰᱮ ᱫᱚ ᱦᱚᱨ ᱫᱷᱟᱨᱮ ᱨᱮ ᱦᱚᱲ ᱠᱚᱠᱚ ᱠᱚᱭᱚᱜᱮᱜᱼᱟ ᱟᱹᱰᱤ ᱡᱳᱨ᱾ ᱚᱲᱟᱜ ᱨᱮᱜᱮ ᱞᱤᱧ ᱡᱤᱨᱟᱹᱜᱼᱟ᱾ ᱦᱮᱸ? ᱱᱚᱰᱮ ᱫᱚ ᱦᱚᱨ ᱫᱷᱟᱨᱮ ᱨᱮ ᱥᱮ, ᱱᱚᱜᱼᱚᱭ ᱱᱚᱝᱠᱟᱛᱮ ᱥᱟᱨᱟ ᱜᱷᱟᱹᱲᱤᱡ ᱦᱚᱲ ᱠᱚ ᱪᱟᱞᱟᱜ ᱠᱟᱱᱟ ᱱᱚᱝᱠᱟᱛᱮ, ᱟᱨ ᱱᱚᱰᱮ ᱜᱤᱛᱤᱡ ᱠᱚ ᱢᱮᱱᱟᱜ, ᱥᱟᱨᱟ ᱜᱷᱟᱹᱲᱤᱡ ᱦᱚᱲ ᱠᱚ ᱠᱚᱭᱚᱜᱮᱜᱼᱟ ᱱᱚᱝᱠᱟᱛᱮ᱾ ᱚᱲᱟᱜ ᱦᱚᱸ ᱥᱩᱨ ᱜᱮ ᱫᱚ, ᱱᱤᱛᱚᱜ ᱚᱲᱟᱜ ᱨᱮᱜᱮ ᱡᱤᱨᱟᱹᱣ ᱟᱹᱞᱤᱧ ᱵᱚᱨᱚᱝ᱾ ᱚᱲᱟᱜ ᱦᱚᱸ ᱥᱮᱴᱮᱨ ᱠᱟᱜᱼᱟ ᱞᱤᱧ ᱦᱟᱸᱜ, ᱵᱟᱭ ᱡᱷᱟᱹᱞᱟ᱾ ᱥᱟᱵᱚᱜ ᱢᱮ᱾ ᱪᱚᱞᱚ, ᱛᱟᱲᱟᱢ ᱫᱟᱲᱮᱭᱟᱜ ᱟᱢ ᱥᱮ? ᱦᱮᱸ? ᱛᱟᱲᱟᱢ ᱫᱟᱲᱮᱭᱟᱜ ᱟᱢ ᱥᱮ ᱵᱟᱝ? ᱨᱩᱣᱟᱹᱲ ᱮᱱᱟᱞᱮ᱾ ᱧᱟᱢ ᱠᱮᱫᱮᱭᱟᱞᱤᱧ᱾ ᱦᱟᱸᱰᱮ ᱯᱤᱛᱟᱹᱡᱩᱲᱤ᱾ ᱟᱢ ᱫᱚ ᱠᱷᱮᱞ ᱥᱟᱨᱟ ᱜᱷᱟᱹᱲᱤᱡ ᱜᱮ᱾ ᱵᱤᱥᱠᱩᱴ ᱚᱠᱚᱭ ᱮᱢᱟᱜ ᱢᱮ? ᱦᱮᱸ? ᱪᱚᱞᱚ ᱚᱲᱟᱜ ᱪᱚ᱾ ᱧᱮᱞᱚᱜ ᱠᱟᱱᱟ, ᱪᱚᱞᱚ᱾ ᱫᱮᱞᱟ᱾ ᱚᱲᱟᱜ ᱵᱟᱢ ᱪᱟᱞᱟᱜᱼᱟ? ᱛᱚ ᱚᱲᱟᱜ ᱵᱟᱢ ᱦᱤᱡᱩᱜᱼᱟ? ᱟᱭᱳ ᱛᱟᱹᱠᱤᱱ ᱥᱟᱦᱟᱱ ᱠᱤᱱ ᱡᱚᱜᱟᱲᱮᱫᱼᱟ ᱠᱤᱱ, ᱥᱟᱦᱟᱱ᱾ ᱪᱤᱠᱟᱹᱭ ᱞᱟᱹᱜᱤᱫ ᱮᱢ ᱵᱟ ᱚᱱᱟ? ᱚᱱᱟ ᱪᱤᱠᱟᱹᱭ ᱞᱟᱹᱜᱤᱫ ᱮᱢ? ᱟᱫᱚ ᱠᱷᱩᱱᱴᱤ᱾ ᱚᱠᱚᱭ ᱵᱟᱠᱷᱨᱟ? ᱟᱵᱚ ᱵᱟᱠᱷᱨᱟ ᱜᱮ᱾ ᱦᱚᱸ᱾ ᱵᱟᱵᱟ ᱛᱟᱹᱠᱤᱱ ᱫᱚ ᱥᱟᱦᱟᱱ ᱠᱤᱱ ᱡᱚᱜᱟᱲ ᱠᱤᱱ ᱪᱷᱩᱴᱟᱹᱣ ᱠᱟᱱᱟ᱾ ᱛᱮᱦᱮᱧ ᱥᱤᱛᱩᱝ ᱮ ᱥᱮ, ᱚᱱᱟ ᱠᱷᱟᱹᱛᱤᱨ ᱵᱟᱵᱟ ᱥᱟᱦᱟᱱᱮ ᱯᱟᱲᱟᱜᱮᱜᱼᱟ᱾ ᱛᱮᱦᱮᱧ ᱫᱚ ᱛᱟᱥᱮ ᱧᱚᱜ ᱤᱭᱟᱹ ᱞᱮᱠᱟ ᱨᱚᱦᱚᱲᱚᱜ᱾ ᱛᱚ ᱚᱲᱟᱜ ᱥᱮᱴᱮᱨ ᱦᱩᱭᱱᱟ᱾ ᱵᱤᱴᱤ ᱞᱟᱹᱰᱩ ᱵᱟᱹᱧ ᱮᱢᱟᱭᱟ, ᱞᱟᱹᱰᱩᱧ ᱟᱹᱜᱩ ᱟᱠᱟᱫᱼᱟ᱾ ᱦᱮᱸ? ᱪᱮᱫ ᱮᱢ ᱡᱚᱢᱮᱜᱼᱟ? ᱦᱮᱸ? ᱦᱮᱸ? ᱪᱮᱫ ᱮᱢ ᱡᱚᱢᱮᱜᱼᱟ? ᱯᱩᱨᱤ ᱜᱷᱩᱜᱽᱱᱤ᱾ ᱚᱠᱚᱭ ᱟᱹᱜᱩ ᱟᱠᱟᱫ ᱢᱮ? ᱤᱧ ᱜᱤᱧ ᱟᱹᱜᱩ᱾ ᱚᱠᱟ ᱠᱷᱚᱱᱟᱜ? ᱩᱵ ᱜᱮᱫ ᱤᱧ ᱪᱟᱞᱟᱣ ᱞᱮᱱᱟ ᱠᱚᱯᱲᱟ᱾ ᱩᱵ ᱜᱮᱫ ᱥᱮ ᱡᱩᱞᱩᱯᱚᱜ? ᱦᱳᱭ, ᱡᱩᱞᱩᱯᱚᱜ ᱜᱮ᱾ ᱟᱨ ᱪᱮᱫ ᱞᱮᱠᱟᱢ ᱡᱩᱞᱩᱯ ᱮᱱᱟ? ᱦᱤᱨᱳ ᱫᱚ ᱵᱟᱢ ᱧᱮᱞ ᱞᱮᱱᱟ? ᱤᱱᱠᱟᱹ ᱜᱮ᱾ ᱢᱤᱫᱴᱟᱝ ᱜᱤᱫᱽᱨᱟᱹ ᱟᱹᱰᱤ ᱡᱳᱨ ᱠᱟᱭᱫᱟᱜ ᱟᱭ ᱦᱟᱸᱜ, ᱨᱟᱜᱟᱭ ᱯᱟᱞᱮᱱ ᱦᱟᱸᱜ᱾ ᱢᱤᱫᱴᱟᱝ ᱜᱤᱫᱽᱨᱟᱹ ᱨᱟᱜᱟᱭ ᱦᱟᱸᱜ᱾ ᱱᱮ, ᱡᱷᱚᱞᱟ, ᱞᱟᱹᱰᱩ ᱱᱚᱰᱮ ᱢᱮᱱᱟᱜᱼᱟ᱾ ᱡᱩᱥ ᱢᱮᱱᱟᱜᱼᱟ, ᱡᱩᱥ, ᱢᱮᱝᱜᱳ ᱡᱩᱥ᱾ ᱫᱚᱠᱟᱱ ᱢᱟ ᱵᱟᱹᱞᱤᱧ ᱧᱟᱢ ᱞᱮᱫ ᱠᱚᱣᱟ, ᱦᱟᱸᱰᱮ ᱦᱚᱸ ᱪᱮᱫ ᱦᱚᱸ ᱵᱟᱹᱞᱤᱧ ᱦᱟᱛᱟᱣ ᱛᱟᱨᱟ ᱞᱮᱫᱼᱟ᱾ ᱦᱟᱸᱰᱮ ᱢᱟ ᱞᱚᱜᱚᱱ ᱥᱚᱸᱜᱮ ᱵᱟᱥ ᱞᱤᱧ ᱧᱟᱢ ᱠᱮᱫᱼᱟ, ᱟᱨ ᱱᱚᱰᱮ ᱢᱟ ᱫᱚᱠᱟᱱ ᱵᱟᱠᱚ ᱛᱟᱦᱮᱸ ᱞᱮᱱᱟ᱾ ᱪᱮᱫ ᱤᱧ ᱞᱟᱹᱭ ᱥᱮ ᱢᱤᱫᱴᱟᱝ ᱜᱤᱫᱽᱨᱟᱹ ᱨᱟᱜᱟᱭ ᱦᱟᱸᱜ᱾ ᱡᱚᱢᱟᱜ ᱢᱮᱱᱟᱜᱼᱟ᱾ ᱠᱮᱞᱟᱧ ᱮᱢᱟᱢᱟ, ᱠᱮᱞᱟᱢ ᱡᱚᱢᱟ? ᱠᱮᱞᱟ, ᱠᱮᱞᱟ? ᱠᱮᱞᱟᱢ ᱡᱚᱢᱟ? ᱠᱮᱞᱟ? ᱞᱟᱹᱭ ᱢᱮ᱾ ᱠᱮᱞᱟ ᱢᱮᱱᱟᱜ ᱪᱮ ᱚᱲᱟᱜ ᱨᱮ? ᱠᱮᱞᱟᱧ ᱮᱢᱟᱢᱟ᱾ ᱠᱮᱞᱟᱧ ᱮᱢᱟᱢᱟ᱾ ᱚᱲᱟᱜ ᱨᱮ ᱡᱚᱢᱟᱜ ᱢᱮᱱᱟᱜ ᱜᱮᱭᱟ, ᱠᱮᱞᱟ ᱢᱮᱱᱟᱜᱼᱟ, ᱟᱯᱮᱞ ᱢᱮᱱᱟᱜᱼᱟ, ᱦᱟᱱᱮ ᱢᱤᱫ ᱫᱤᱱᱤᱧ ᱦᱟᱛᱟᱣ ᱛᱚᱨᱟ ᱞᱮᱫ ᱛᱟᱦᱮᱱᱟ᱾ ᱟᱨ ᱚᱱᱟᱜᱮ ᱮᱢᱟᱭᱟᱹᱧ ᱱᱤᱛᱚᱜ ᱵᱤᱴᱤ᱾ ᱛᱚ ᱱᱤᱛᱚᱜ ᱴᱟᱭᱤᱢ ᱦᱩᱭᱱᱟ 12ᱴᱟ ᱵᱟᱡᱟᱣᱮᱱᱟ᱾ ᱛᱚ ᱟᱹᱞᱤᱧ ᱞᱤᱧ ᱚᱰᱚᱠ ᱞᱮᱱᱟ ᱚᱲᱟᱜ ᱠᱷᱚᱱᱟᱜ 10 ᱵᱟᱡᱮ ᱥᱮᱱ ᱨᱮ, ᱟᱨ ᱚᱸᱰᱮ ᱞᱚᱜᱚᱱ ᱜᱮ ᱠᱟᱹᱢᱤ ᱦᱩᱭᱮᱱ ᱛᱟᱹᱞᱤᱧᱟ᱾ ᱡᱟᱹᱥᱛᱤ ᱢᱟ ᱪᱮᱫ ᱦᱚᱸ ᱵᱟᱝ ᱦᱩᱭ ᱞᱮᱱᱟ, ᱠᱷᱟᱹᱞᱤ ᱪᱮᱠ ᱵᱟᱲᱟ ᱠᱮᱫᱮᱭᱟᱭ ᱟᱨ ᱯᱨᱮᱥᱟᱨ ᱠᱚ ᱪᱮᱠ ᱠᱮᱜᱼᱟ, ᱟᱨ ᱡᱮ ᱪᱮᱫ ᱞᱮᱠᱟ ᱵᱩᱡᱷᱟᱹᱣᱮᱫ ᱛᱟᱦᱮᱱᱟ ᱵᱟᱹᱦᱩ, ᱚᱱᱟ ᱠᱚ ᱞᱟᱹᱭᱟᱫᱮᱭᱟ, ᱟᱨ ᱨᱟᱱ ᱠᱚ ᱮᱢ ᱠᱮᱜᱼᱟ, ᱵᱟᱨᱭᱟ ᱥᱩᱭ ᱮᱢᱟᱫᱮᱭᱟ, ᱟᱨ ᱞᱚᱜᱚᱱ ᱜᱮᱞᱤᱧ ᱨᱩᱣᱟᱹᱲ ᱦᱮᱡ ᱮᱱᱟ᱾ ᱟᱨ ᱤᱧ ᱦᱚᱸ ᱠᱟᱹᱡ ᱯᱨᱮᱥᱟᱨᱤᱧ ᱪᱮᱠ ᱧᱚᱜ ᱛᱟᱨᱟ ᱧᱚᱜ ᱦᱚᱪᱚ ᱠᱮᱜᱼᱟ, ᱤᱧᱟᱹᱜ ᱦᱚᱸ ᱠᱟᱹᱡ ᱯᱨᱮᱥᱟᱨ ᱵᱟᱲᱦᱟᱣ ᱜᱮ ᱛᱟᱦᱮᱸ ᱞᱮᱱᱟ ᱥᱮ, ᱟᱫᱚ ᱴᱷᱤᱠ ᱜᱮᱭᱟ, ᱱᱚᱨᱢᱟᱞ ᱜᱮ ᱛᱤᱧᱟᱹ ᱤᱧᱟᱹᱜ ᱯᱨᱮᱥᱟᱨ ᱦᱚᱸ᱾ ᱟᱨ ᱱᱤᱛᱚᱜ ᱫᱚ ᱵᱟᱹᱦᱩ ᱫᱚ ᱡᱤᱨᱟᱹᱣ ᱧᱚᱜ ᱮᱱᱟᱭ, ᱫᱚ ᱯᱩᱨᱟᱹ ᱱᱤᱛᱚᱜ ᱫᱚ ᱚᱲᱟᱜ ᱞᱤᱧ ᱥᱮᱴᱮᱨ ᱩᱛᱟᱹᱨ ᱮᱱᱟ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱡᱟᱦᱟᱸᱭ ᱠᱚ ᱡᱩᱫᱤ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾ ᱟᱨ ᱦᱟᱸᱜ ᱟᱨᱚ ᱡᱩᱫᱤ ᱦᱟᱸᱜ ᱞᱟᱹᱭ ᱠᱟᱜ, ᱡᱩᱫᱤ ᱜᱟᱯᱟ ᱢᱮᱭᱟᱝ ᱦᱟᱸᱜ ᱵᱮᱥ ᱵᱟᱭ ᱵᱩᱡᱷᱟᱹᱣᱟ, ᱟᱨᱚ ᱫᱚᱥᱨᱟ ᱦᱟᱸᱜ ᱞᱤᱧ ᱨᱩᱣᱟᱹᱲᱟ᱾ ᱴᱷᱤᱠ ᱜᱮᱭᱟ, ᱵᱟᱭ ᱵᱟᱭ, ᱡᱚᱦᱟᱨ ᱜᱮ᱾ ᱟᱨ ᱱᱚᱛᱮ ᱨᱮ ᱱᱚᱜᱼᱚᱭ ᱵᱟᱹᱦᱩ ᱢᱮᱱᱟᱭᱟ᱾ ᱵᱟᱭ ᱵᱟᱭ᱾